ᱮᱭᱟ, ᱮᱭᱟ, ᱫᱚᱢᱮ ᱭᱟ ᱞᱟᱸᱜᱟ ᱤᱫᱤ ᱠᱤᱫᱤᱧᱟ᱾ ᱱᱤᱭᱟᱹ ᱫᱚ ᱟᱹᱰᱤ ᱜᱮᱢ ᱞᱟᱸᱜᱟᱭᱮᱱᱟ᱾ ᱦᱮᱸ? ᱮᱭᱟ, ᱱᱩᱭ ᱤᱧᱟᱹᱜ ᱨᱚᱲ ᱠᱚᱫᱚ ᱪᱤᱠᱟᱹᱜᱼᱟ? ᱦᱮᱸ? ᱧᱤᱫᱟᱹ ᱟᱸᱜᱟ ᱞᱮᱱᱠᱷᱟᱱ ᱫᱚᱧ ᱪᱤᱠᱟᱹᱜᱼᱟ? ᱦᱮᱸ? ᱚᱱᱛᱮ ᱫᱚ ᱫᱚᱦᱲᱟ ᱤᱧ ᱧᱮᱞᱟ᱾ ᱡᱟᱦᱟᱸ ᱞᱮᱠᱟ ᱜᱮ᱾ ᱟᱫᱚ ᱪᱮᱫ ᱠᱚ ᱢᱮᱱᱟ? ᱱᱚᱜᱼᱚᱭ ᱛᱟᱞᱮ ᱟᱞᱮ ᱚᱲᱟᱜ᱾ ᱚᱱᱟ ᱫᱷᱮᱫᱨᱮ ᱫᱷᱮᱫᱨᱮ ᱚᱲᱟᱜ ᱛᱟᱯᱮ? ᱦᱮᱸ? ᱫᱷᱮᱫᱨᱮ ᱫᱷᱮᱫᱨᱮ? ᱵᱟᱢ ᱧᱮᱞᱮᱜᱼᱟ, ᱤᱱᱟᱹᱜ ᱢᱚᱡᱽ ᱞᱮ ᱥᱟᱡᱟᱣ ᱥᱟᱯᱲᱟᱣ ᱟᱠᱟᱫ ᱨᱮᱦᱚᱸ᱾ ᱟᱞᱮ ᱚᱲᱟᱜ ᱛᱟᱯᱮ? ᱟᱞᱮ ᱚᱲᱟᱜ ᱛᱟᱞᱮ ᱫᱚ ᱵᱟᱝ, ᱢᱚᱡᱽ ᱚᱲᱟᱜ᱾ ᱟᱞᱚ ᱚᱱᱠᱟ ᱛᱤᱧᱟ ᱮᱱᱛᱮ᱾ ᱵᱷᱟᱥᱟᱭᱮᱫ ᱠᱟᱱ ᱛᱤᱧᱟᱹ᱾ ᱟᱨ ᱪᱮᱫ ᱠᱚ ᱢᱮᱱ, ᱟᱞᱮ ᱠᱩᱠᱩ ᱨᱮᱢ ᱛᱟᱦᱮᱱᱟ, ᱦᱳᱭ᱾ ᱟᱫᱚ ᱤᱧ ᱜᱚᱜᱚ ᱯᱟᱥᱮᱡ ᱢᱮᱱᱟᱭᱟ, ᱟᱫᱚᱧ ᱦᱚᱦᱚᱣᱟᱭ ᱜᱮ, ᱦᱳᱭ᱾ ᱟᱨ ᱠᱩᱠᱩ ᱨᱮᱢ ᱛᱟᱦᱮᱱᱟ, ᱟᱞᱚᱢ ᱦᱟᱱᱛᱮ ᱱᱟᱛᱮ ᱵᱟᱲᱟᱭᱟ, ᱟᱨ ᱠᱷᱟᱡ ᱢᱩ ᱞᱟᱝ ᱥᱟᱯᱷᱟᱭ ᱛᱟᱢᱟ᱾ ᱦᱮᱸ? ᱵᱩᱡᱷᱟᱹᱣ? ᱦᱚᱦᱚᱣᱟᱭ ᱢᱮ, ᱦᱮᱸ᱾ ᱦᱮᱸᱫᱟᱱᱟ ᱵᱩᱲᱦᱤ ᱟᱭᱳ ᱜᱳ᱾ ᱚᱠᱟᱭᱟ? ᱵᱷᱮᱸᱰᱟᱨ? ᱦᱳᱭ᱾ ᱟᱭᱳ ᱢᱟ, ᱟᱭᱢᱟ ᱫᱤᱱ ᱠᱷᱚᱱ ᱦᱮᱡ ᱟᱠᱟᱱᱟ, ᱵᱟᱹᱧ ᱧᱮᱞ ᱠᱚ ᱠᱟᱱ ᱜᱮ, ᱵᱷᱮᱸᱰᱟᱨ ᱵᱷᱮᱸᱰᱟᱨ, ᱛᱤᱱᱟᱹᱜ ᱞᱟᱹᱴᱩ ᱛᱮ ᱦᱟᱨᱟᱣ ᱟᱠᱟᱱᱟ᱾ ᱫᱟᱞᱮᱭᱟ, ᱟᱡ ᱜᱮ ᱠᱚ ᱫᱟᱞᱮᱭᱟ᱾ ᱵᱟᱭ ᱦᱩᱭᱩᱜᱼᱟ ᱛᱚᱵᱮ? ᱛᱚᱵᱮ ᱟᱢ ᱫᱚ ᱵᱟᱭ ᱦᱩᱭᱩᱜ ᱠᱷᱟᱱ ᱫᱚ ᱪᱮᱫ ᱞᱮᱠᱟ ᱠᱟᱛᱮᱢ ᱦᱚᱦᱚᱣᱟᱭᱟ? ᱮᱸᱜᱟ ᱱᱟ, ᱦᱤᱡᱩᱜ ᱢᱮ᱾ ᱮᱸᱜᱟ ᱵᱟᱹᱦᱩ, ᱦᱤᱡᱩᱜ ᱢᱮ᱾ ᱚᱱᱟ ᱠᱟᱛᱷᱟ ᱠᱟᱱ ᱜᱮᱭᱟ, ᱵᱟᱹᱦᱩ ᱠᱩᱲᱤ ᱠᱟᱱᱟᱭ, ᱵᱟᱝ ᱥᱮ? ᱢᱟᱭᱟ, ᱱᱩᱭ ᱟᱡᱷᱱᱟᱨ ᱢᱮ, ᱰᱚᱵᱚᱜ ᱟᱭ ᱢᱮ᱾ ᱦᱮᱸ? ᱳ, ᱤᱧ ᱫᱚᱧ ᱢᱮᱱᱮᱫᱼᱟ ᱛᱚ, ᱟᱡᱷᱱᱟᱨ ᱪᱮᱫ ᱠᱟᱱᱟ? ᱟᱫᱚᱧ ᱢᱮᱱᱮᱫᱼᱟ, ᱟᱢ ᱫᱚ ᱡᱩᱛ ᱠᱟᱛᱮ ᱵᱮᱱ ᱰᱚᱵᱚᱜ ᱡᱚᱦᱟᱨ ᱠᱟᱱᱟ᱾ ᱵᱟᱹᱧ ᱧᱮᱞᱮᱭᱟ ᱢᱟᱹᱪᱤ ᱫᱚ᱾ ᱳ, ᱟᱫᱚ ᱵᱟᱝ ᱜᱚᱡ ᱮᱱᱟ ᱛᱚ᱾ ᱴᱷᱤᱠ ᱜᱮᱭᱟ, ᱦᱤᱡᱩᱜ ᱢᱮ ᱛᱟᱦᱞᱮ, ᱦᱮᱸ? ᱦᱮᱸ, ᱦᱮᱸ᱾ ᱵᱚᱦᱚᱜ ᱠᱚ, ᱚᱱᱟ ᱠᱟᱴᱟ ᱠᱚᱦᱚᱸ ᱛᱩᱞ ᱛᱟᱢᱟ᱾ ᱦᱤᱡᱩᱜ ᱢᱮ ᱱᱚᱛᱮ, ᱦᱤᱡᱩᱜ ᱢᱮ᱾ ᱫᱚᱢᱮ ᱢᱮᱛᱟᱢ ᱠᱟᱱ ᱫᱚ ᱱᱚᱜᱼᱚᱭ ᱪᱩᱠᱩ ᱟᱨ ᱪᱩᱠᱩ ᱨᱮᱢ ᱛᱟᱦᱮᱱᱟ᱾ ᱟᱫᱚ ᱩᱱᱤ ᱫᱟᱱᱟᱝ ᱫᱚ ᱱᱚᱰᱮ ᱵᱩᱡᱷᱟᱹᱣ᱾ ᱵᱟᱢ ᱧᱮᱞ ᱞᱮᱠᱟᱱᱟ ᱪᱮᱫ ᱞᱮᱠᱟᱭ ᱢᱮᱱᱫᱟ? ᱥᱟᱭᱟᱭ ᱦᱚᱨᱚᱜ ᱟᱠᱟᱫ᱾ ᱦᱮᱸ? ᱤᱧ ᱫᱚ ᱥᱟᱭᱟᱧ ᱦᱚᱨᱚᱜ ᱟᱠᱟᱫ, ᱚᱱᱮ ᱱᱚᱜᱼᱚᱭ ᱵᱟᱵᱟ ᱪᱮᱫ ᱞᱮᱠᱟᱱᱟᱜ ᱦᱚᱨᱚᱜ ᱟᱹᱜᱩ ᱟᱠᱟᱫ? ᱚᱱᱟ ᱜᱮ ᱵᱟᱵᱟ ᱢᱮᱱᱮᱫᱼᱟ ᱥᱟᱭᱟ᱾ ᱤᱧ ᱞᱮᱠᱟᱱᱟᱜ ᱦᱚᱨᱚᱜ ᱢᱮ, ᱵᱩᱡᱷᱟᱹᱣ? ᱪᱮᱫᱟᱜ ᱥᱮ ᱤᱧᱟᱹᱜ ᱫᱚ ᱛᱟᱞᱟᱨᱮ ᱯᱷᱟᱸᱠ ᱜᱮᱭᱟ᱾ ᱵᱩᱡᱷᱟᱹᱣ? ᱱᱚᱛᱮ ᱦᱚᱸ ᱛᱩᱞᱩᱜ ᱛᱤᱧᱟ ᱟᱨ ᱱᱚᱛᱮ ᱦᱚᱸ ᱛᱩᱞᱩᱜᱼᱟ᱾ ᱟᱨ ᱛᱟᱞᱟ ᱫᱚ ᱯᱷᱟᱸᱠ ᱜᱮᱭᱟ᱾ ᱵᱩᱡᱷᱟᱹᱣ ᱠᱮᱜᱼᱟᱢ? ᱦᱮᱸ? ᱦᱳᱭ, ᱟᱫᱚ ᱚᱱᱠᱟᱱᱟᱜ ᱮᱢ ᱦᱚᱨᱚᱜᱟ ᱱᱤᱭᱟᱹ ᱵᱟᱨ ᱠᱷᱚᱱ ᱫᱚ᱾ ᱦᱮᱸ? ᱠᱤᱨᱤᱧ ᱡᱮᱢᱚᱱ ᱢᱚᱰᱟ ᱡᱮᱢᱚᱱ᱾ ᱵᱟᱹᱧ ᱠᱤᱨᱤᱧᱟᱢ ᱠᱷᱟᱡ ᱫᱚ ᱡᱟᱹᱥᱛᱤ ᱟᱞᱚᱢ ᱨᱟᱸᱜᱟᱣ ᱦᱚᱪᱚᱧᱟ᱾ ᱚᱱᱮᱢ ᱴᱤᱠᱞᱤ ᱠᱟᱱ ᱚᱸᱰᱮ᱾ ᱪᱚᱴ ᱢᱩ ᱨᱮ ᱧᱤᱨ ᱜᱮᱫ ᱠᱟᱛᱮ ᱞᱟᱝ ᱞᱮᱵᱮᱫ ᱠᱚ ᱦᱩᱭ ᱠᱟᱱᱟ᱾ ᱡᱟᱹᱥᱛᱤ ᱨᱟᱸᱜᱟᱣ ᱦᱚᱪᱚᱧᱟ᱾ ᱟᱨ ᱟᱫᱚ ᱢᱮᱱᱮᱫᱼᱟ ᱪᱮᱫ, ᱫᱮᱞᱟ ᱡᱮ ᱫᱟᱠᱟ ᱠᱚ ᱞᱩᱭᱫᱟ ᱥᱮ ᱪᱤᱠᱟᱹᱭᱫᱟ, ᱟᱫᱚ ᱞᱟᱝ ᱪᱟᱞᱟᱣ ᱜᱚᱫᱚᱜᱼᱟ ᱩᱥᱟᱹᱨᱟ ᱟᱞᱟᱝ ᱦᱚᱸ᱾ ᱦᱳᱭ᱾ ᱦᱳᱭ, ᱫᱮᱞᱟ, ᱟᱨ ᱩᱱᱟᱹᱜ ᱜᱮ ᱞᱮᱴᱟ ᱵᱟᱠᱷᱟᱱ ᱜᱷᱟᱹᱲᱤ ᱟᱫ ᱠᱚ ᱠᱟᱱᱟ᱾ ᱟᱞᱚ, ᱫᱚᱢᱮ ᱜᱮ ᱜᱚᱨᱚᱢ ᱠᱟᱱᱟ᱾ ᱫᱮᱞᱟ ᱞᱟᱝ ᱪᱟᱞᱟᱣ ᱜᱚᱫᱚᱜᱼᱟ, ᱫᱮᱞᱟ᱾